ᱤᱧ ᱧᱮᱞ ᱛᱮᱜᱮᱧ ᱧᱮᱞ ᱴᱷᱤᱠ ᱠᱮᱫ ᱢᱮᱭᱟ, ᱟᱢ ᱢᱤᱫᱴᱮᱱ ᱢᱟᱛᱟᱞ ᱠᱚᱲᱟ ᱠᱟᱱᱟᱢ᱾ ᱪᱮᱫ ᱛᱟᱢ ᱧᱩᱛᱩᱢ? ᱥᱤᱭᱟ ᱜᱟᱹᱰᱩ᱾ ᱥᱤᱭᱟ ᱜᱟᱹᱰᱩ᱾ ᱤᱧ ᱧᱮᱞ ᱜᱤᱧ ᱧᱮᱞ ᱴᱷᱤᱠ ᱠᱮᱫᱟ, ᱟᱢ ᱱᱤᱭᱟᱹ ᱛᱤ ᱯᱟᱹᱣᱨᱟᱹ ᱧᱩ ᱵᱚᱞᱚ ᱠᱟᱛᱮ ᱮᱴᱟᱜ ᱦᱚᱲᱟᱜ ᱫᱷᱟᱲᱟ ᱨᱮᱭᱟᱜ ᱤᱡ ᱮᱢ ᱟᱹᱨᱩᱵ ᱵᱟᱲᱟᱭᱮᱫᱟ ᱟᱢ᱾ ᱦᱮᱸ, ᱱᱩᱭ ᱢᱤᱫᱴᱮᱱ ᱨᱟᱹᱨᱤ ᱨᱮᱱ ᱠᱚᱲᱟ ᱠᱟᱱᱟᱭ᱾ ᱯᱟᱹᱣᱨᱟᱹ ᱧᱩ ᱵᱚᱞᱚ ᱞᱮᱠᱷᱟᱡ ᱡᱚᱛᱚ ᱦᱚᱲᱟᱜ ᱫᱷᱟᱲᱟ ᱠᱷᱚᱡ ᱤᱡ ᱥᱩᱴᱩᱡ ᱩᱰᱩᱠ ᱛᱟᱠᱚᱣᱟ᱾ ᱚᱥᱟᱫᱷᱟᱨᱚᱱ, ᱳᱦᱳ᱾ ᱤᱡ ᱡᱚᱢ ᱵᱚᱞᱚ ᱦᱚᱪᱚ ᱢᱮᱭᱟ ᱠᱚᱢᱞᱟ᱾ ᱥᱩᱠᱨᱤ ᱡᱤᱞ ᱡᱚᱢ ᱠᱟᱛᱮ ᱦᱚᱞᱟᱱᱟᱜ ᱪᱤᱰᱨᱟᱹ ᱧᱟᱢ ᱠᱟᱫᱤᱧᱟ᱾ ᱵᱩᱡᱷᱟᱹᱣ ᱢᱮ, ᱤᱧ ᱵᱚᱞᱚ ᱦᱚᱪᱚᱧ ᱢᱮ ᱞᱟᱦᱟᱨᱮ᱾ ᱟᱢ ᱵᱟᱵᱟ ᱞᱟᱦᱟ ᱠᱷᱚᱡ ᱜᱮ ᱵᱟᱛᱷᱨᱩᱢ ᱨᱮ ᱵᱚᱞᱚ ᱟᱠᱟᱱᱟ, ᱛᱟᱯᱚᱨᱮ ᱩᱱᱤ ᱯᱚᱨᱮ ᱤᱧ ᱵᱚᱞᱚᱜᱼᱟ᱾ ᱤᱧ ᱤᱡ ᱡᱚᱢ ᱤᱧ ᱵᱚᱞᱚ ᱞᱮᱱᱠᱷᱟᱱ ᱯᱟᱠᱠᱟ 40 ᱢᱤᱱᱤᱴ ᱞᱟᱜᱟᱣ ᱤᱧᱟ᱾ ᱠᱚᱢᱞᱟ, ᱟᱢ ᱡᱩᱫᱤ 1 ᱢᱤᱱᱤᱴ ᱵᱷᱤᱛᱚᱨ ᱨᱮ ᱡᱩᱫᱤ ᱵᱟᱢ ᱩᱰᱩᱠ ᱞᱮᱱᱠᱷᱟᱱ, ᱤᱧ ᱫᱚ ᱫᱩᱣᱟᱹᱨ ᱫᱚᱧ ᱦᱩᱲᱩᱝ ᱨᱟᱹᱯᱩᱫ ᱜᱚᱫ ᱠᱟᱜᱼᱟ ᱵᱟᱝᱠᱷᱟᱡ᱾ ᱤᱧ ᱦᱚᱸ ᱡᱚᱠᱷᱚᱱ ᱟᱢ ᱤᱡ ᱡᱚᱢᱮᱢ ᱫᱩᱲᱩᱵᱚᱜᱼᱟ, ᱱᱤᱭᱟᱹ ᱪᱟᱹᱠᱩ ᱛᱮ ᱟᱢᱨᱮᱱ ᱜᱩᱰᱩᱧ ᱜᱮᱫ ᱴᱩᱠᱨᱟᱹ ᱜᱚᱫ ᱠᱟᱭᱟ᱾